ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ, ᱛᱮ ᱧᱮᱞ ᱧᱟᱢ ᱫᱟ ᱚᱱᱛᱮ ᱧᱩᱛ ᱜᱮ᱾ ᱟᱹᱰᱤ ᱠᱟᱡᱟᱠ ᱧᱩᱛ ᱦᱮᱡ ᱠᱟᱱᱟ᱾ ᱱᱤᱛᱚᱜ ᱴᱟᱭᱤᱢ ᱦᱩᱭ ᱠᱟᱱᱟ 6ᱴᱟ 34᱾ ᱦᱟᱱᱛᱮ ᱫᱚ ᱠᱤᱱᱛᱩ ᱯᱚᱪᱷᱤᱢ ᱟᱲᱮ ᱠᱟᱱᱟ, ᱯᱚᱪᱷᱤᱢ ᱥᱮᱫ᱾ ᱛᱮ ᱚᱱᱟ ᱦᱤᱥᱟᱹᱵ ᱛᱮ ᱱᱤᱛᱚᱜ ᱥᱤᱧ ᱪᱟᱸᱫᱚ ᱛᱟᱦᱮᱱ ᱨᱮᱭᱟᱜ ᱠᱟᱛᱷᱟ, ᱢᱟᱨᱥᱟᱞ ᱜᱮ ᱧᱮᱞ ᱧᱟᱢᱚᱜ ᱨᱮᱭᱟᱜ ᱠᱟᱛᱷᱟ ᱛᱟᱦᱮᱸ ᱠᱟᱱᱟ, ᱢᱮᱱᱠᱷᱟᱱ ᱫᱟᱜ ᱦᱤᱡᱩᱜ ᱠᱟᱱᱛᱮ ᱟᱹᱰᱤ ᱵᱚᱛᱚᱨ ᱜᱮ ᱧᱮᱞᱚᱜ ᱠᱟᱱᱟ, ᱧᱩᱛ ᱜᱮ, ᱯᱟᱥᱮᱡ ᱧᱤᱫᱟᱹ ᱟᱠᱟᱱ ᱞᱮᱠᱟ᱾ ᱦᱚᱭ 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 ᱫᱟ ᱥᱮᱨᱚᱠᱚᱢ᱾ ᱪᱮᱫ ᱦᱚᱸ ᱧᱮᱞ ᱜᱮ ᱵᱟᱝ ᱧᱮᱞ ᱧᱟᱢᱚᱜ ᱠᱟᱱᱟ, ᱟᱨ ᱦᱚᱭ ᱫᱟᱭ ᱟᱹᱰᱤ ᱠᱟᱡᱟᱠ᱾ ᱤᱧᱟᱹᱜ ᱠᱟᱛᱷᱟ ᱟᱸᱡᱚᱢᱚᱜ ᱠᱟᱱ ᱜᱮᱭᱟ ᱥᱮ ᱵᱟᱝ ᱵᱟᱹᱧ ᱵᱟᱲᱟᱭᱟ᱾ ᱦᱩᱰᱩᱨ ᱫᱟᱭ ᱱᱟᱥᱮ ᱱᱟᱥᱮ, ᱱᱟᱥᱮ ᱱᱟᱥᱮ ᱫᱚ ᱵᱚᱞᱛᱮ ᱥᱟᱺᱜᱤᱧ ᱨᱮ ᱦᱩᱰᱩᱨ ᱫᱟᱭ᱾ ᱱᱤᱛᱚᱜ ᱦᱤᱡᱩᱜᱼᱟ ᱢᱤᱫ ᱜᱷᱟᱹᱲᱤ ᱯᱚᱨ᱾ ᱫᱟᱜ ᱫᱚ ᱢᱤᱫ ᱵᱟᱨ ᱧᱩᱨᱩᱜ ᱠᱟᱱᱟ, ᱥᱤᱥᱤᱨ ᱫᱟᱜ ᱞᱮᱠᱟ, ᱢᱚᱴᱟ ᱥᱤᱥᱤᱨ᱾ ᱟᱨ ᱤᱧ ᱢᱤᱱᱟᱹᱧ ᱜᱮᱭᱟ ᱱᱚᱸᱰᱮ, ᱤᱧ ᱯᱮ ᱧᱮᱞ ᱧᱟᱢᱮᱫᱟ ᱥᱮ ᱵᱟᱝ? ᱛᱚ ᱫᱟᱜ ᱦᱤᱡᱩᱜ ᱠᱟᱱᱟ, ᱥᱟᱺᱜᱤᱧ ᱨᱤᱧ ᱧᱮᱞ ᱧᱟᱢ ᱮᱫᱟ, ᱯᱩᱸᱰ ᱧᱚᱜ ᱜᱮ ᱧᱮᱞᱚᱜ ᱠᱟᱱᱟ ᱟᱨ ᱥᱟᱰᱮ ᱦᱚᱸ ᱦᱤᱡᱩᱜ ᱠᱟᱱᱟ ᱫᱟᱜ ᱨᱮᱭᱟᱜ᱾ ᱛᱚ ᱚᱱᱟᱛᱤᱧ ᱫᱟᱹᱲ ᱠᱟᱜ ᱞᱮᱜᱮ ᱱᱤᱛᱚᱜ ᱫᱚ᱾ ᱦᱚᱞᱟ ᱯᱮ ᱧᱮᱞ ᱞᱮᱫᱟ ᱱᱤᱭᱟᱹ ᱡᱟᱭᱜᱟ, ᱟᱹᱰᱤ ᱠᱟᱡᱟᱠ ᱧᱩᱛ ᱜᱮ ᱧᱮᱞᱚᱜ ᱠᱟᱱ ᱛᱟᱦᱮᱱᱟ᱾ ᱮᱠᱟᱞ ᱛᱮ ᱧᱤᱫᱟᱹ ᱟᱠᱟᱱ ᱞᱮᱠᱟ᱾ ᱨᱤᱢᱤᱞ ᱠᱟᱨᱚᱱ ᱛᱮ, ᱦᱮᱸᱫᱮ ᱨᱤᱢᱤᱞ ᱠᱟᱨᱚᱱ ᱛᱮ᱾ ᱟᱨ ᱛᱮᱦᱮᱧ ᱦᱚᱞᱟ ᱯᱩᱠᱷᱨᱤ ᱨᱮ ᱫᱟᱜ ᱦᱚᱸ ᱵᱟᱝ ᱛᱟᱦᱮᱸ ᱠᱟᱱᱟ᱾ ᱟᱨ ᱛᱮᱦᱮᱧ ᱟᱹᱰᱤ ᱜᱟᱱ ᱫᱟᱜ ᱯᱮᱨᱮᱡ ᱮᱱᱟ᱾ ᱚᱱᱠᱟᱛᱮ ᱠᱷᱮᱛ ᱠᱚᱨᱮ, ᱵᱟᱹᱫᱽ ᱠᱚᱨᱮ ᱦᱚᱸ ᱫᱟᱜ ᱠᱚ ᱯᱮᱨᱮᱡ ᱪᱟᱵᱟᱭᱮᱱᱟ᱾ ᱡᱚᱛᱚ ᱞᱮᱠᱟ ᱦᱟᱱᱛᱮ ᱡᱚᱞᱟ ᱥᱮᱫ ᱵᱟᱝ ᱪᱮᱫ ᱚᱵᱚᱥᱛᱟ, ᱚᱱᱛᱮ ᱢᱟ ᱵᱟᱹᱧ ᱥᱮᱱ ᱠᱟᱱ᱾ ᱡᱟᱦᱟᱸ ᱛᱤᱥ ᱦᱟᱸᱜ ᱥᱚᱢᱚᱭᱤᱧ ᱧᱟᱢ ᱞᱮᱠᱷᱟᱡ ᱤᱧ ᱪᱟᱞᱟᱜᱼᱟ᱾ ᱦᱩᱲᱩ ᱦᱚᱸ ᱠᱚ ᱜᱮᱫ ᱵᱷᱟᱜᱟᱣ ᱮᱱᱟ, ᱛᱚ ᱱᱟᱥᱮ ᱱᱟᱥᱮ ᱫᱚ ᱢᱮᱱᱟᱜ ᱜᱮᱭᱟ᱾ ᱟᱨ ᱤᱧ ᱫᱚᱧ ᱦᱮᱡ ᱮᱱᱟ ᱟᱹᱣᱲᱤᱭᱟᱜ ᱫᱟᱬᱟ ᱵᱟᱲᱟᱭ᱾ ᱚᱱᱮ ᱚᱱᱟ ᱡᱟᱭᱜᱟ ᱨᱮ, ᱚᱱᱮ ᱚᱱᱟ ᱡᱟᱭᱜᱟ ᱨᱮ ᱢᱤᱫ ᱫᱤᱱ ᱵᱤᱧ ᱠᱚ ᱧᱟᱢ ᱞᱤᱫᱤᱧᱟ, ᱚᱱᱟ ᱵᱷᱤᱰᱤᱭᱳ ᱦᱚᱸ ᱢᱮᱱᱟᱜ ᱜᱮᱭᱟ, ᱮᱠᱥ ᱜᱟᱨᱞᱯᱷᱨᱮᱱᱰ ᱧᱩᱛᱩᱢ ᱛᱮ᱾ ᱟᱨ ᱯᱩᱠᱷᱨᱤ ᱦᱚᱞᱟ ᱜᱮ ᱟᱹᱰᱤ ᱠᱟᱡᱟᱠ ᱟᱸᱡᱮᱫ ᱜᱮ ᱛᱟᱦᱮᱸ ᱠᱟᱱᱟ, ᱚᱱᱠᱟᱛᱮ ᱫᱟᱜ ᱜᱮ ᱵᱟᱝ ᱛᱟᱦᱮᱸ ᱠᱟᱱᱟ᱾ ᱟᱨ ᱛᱮᱦᱮᱧ ᱟᱹᱰᱤ ᱦᱟᱦᱟᱲᱟ ᱜᱮ ᱧᱮᱞᱚᱜ ᱠᱟᱱᱟ᱾ ᱟᱨ ᱱᱚᱝᱠᱟᱛᱮ ᱟᱭᱢᱟ ᱵᱤᱧ ᱞᱮ ᱥᱮᱸᱫᱽᱨᱟ ᱧᱟᱢ ᱞᱮᱫ ᱠᱚᱣᱟ, ᱚᱱᱟ ᱵᱷᱤᱰᱤᱭᱳ ᱦᱚᱸ ᱢᱮᱱᱟᱜ ᱜᱮᱭᱟ᱾ ᱪᱮᱫ ᱧᱩᱛᱩᱢ ᱛᱮ ᱵᱟᱝ, ᱵᱟᱢᱵᱤ ᱥᱮ ᱪᱮᱫ ᱵᱟᱝ, ᱵᱟᱹᱧ ᱫᱤᱥᱟᱹᱭᱮᱫᱟ᱾ ᱟᱪᱪᱷᱟ, ᱮᱱᱰ ᱥᱠᱨᱤᱱ ᱨᱮᱧ ᱮᱢ ᱠᱟᱜᱼᱟ᱾ ᱟᱭᱢᱟ ᱵᱤᱧ ᱱᱚᱝᱠᱟ ᱛᱮᱠᱚ ᱤᱭᱟᱹᱜ ᱠᱟᱱ ᱛᱟᱦᱮᱱᱟ, ᱤᱭᱟᱹ ᱵᱚᱞᱛᱮ ᱪᱩᱠᱩ ᱵᱟᱲᱟᱣ ᱠᱟᱱ ᱛᱟᱦᱮᱱᱟᱠᱚ᱾ ᱟᱞᱮ ᱞᱮ ᱛᱟᱣᱟ ᱜᱮᱫ ᱠᱚ ᱠᱟᱱ ᱛᱟᱦᱮᱱᱟ᱾ ᱢᱟ ᱛᱚᱵᱮ᱾